ᱡᱚᱦᱟᱨ, ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱟᱹᱰᱤ ᱫᱤᱱ ᱠᱷᱚᱱ ᱚᱠᱟ ᱵᱚᱱ ᱛᱟᱺᱜᱤ ᱟᱠᱟᱫ ᱛᱟᱦᱮᱸ ᱯᱮᱴ ᱠᱷᱟᱥᱟ ᱯᱷᱩᱴᱵᱚᱞ ᱴᱩᱨᱱᱟᱢᱮᱱᱴ, ᱛᱚ ᱚᱱᱟ ᱫᱚ ᱛᱤᱭᱟᱹᱜ ᱪᱩᱠᱟᱹᱣ ᱠᱟᱱᱟ᱾ ᱛᱮᱦᱮᱧ ᱠᱟᱱᱟ 11 ᱱᱚᱵᱷᱮᱢᱵᱚᱨ᱾ ᱟᱨ ᱪᱮᱫ ᱞᱮᱠᱟ ᱯᱮ ᱧᱮᱞ ᱧᱟᱢ ᱮᱫᱟ, ᱱᱚᱸᱰᱮ ᱞᱮ ᱦᱮᱡ ᱟᱠᱟᱱᱟ ᱟᱞᱮ ᱫᱚ ᱢᱚᱭᱫᱟᱱ ᱧᱮᱞ ᱞᱟᱹᱜᱤᱫ, ᱟᱯᱮ ᱠᱚ ᱧᱮᱞ ᱦᱚᱪᱚ ᱯᱮ ᱞᱟᱹᱜᱤᱫ᱾ ᱟᱨ ᱱᱚᱜᱼᱚᱭ ᱱᱚᱝᱠᱟ ᱢᱚᱭᱫᱟᱱ ᱨᱮᱭᱟᱜ ᱚᱠᱟ ᱥᱟᱡᱟᱣᱟᱴ ᱠᱟᱱᱟ, ᱚᱱᱟ ᱫᱚ ᱟᱹᱰᱤ ᱡᱳᱨᱥᱳᱨ ᱨᱮ ᱢᱮᱱᱟᱜᱼᱟ, ᱢᱟᱱᱮ ᱥᱟᱹᱨᱫᱤ ᱜᱮᱭᱟ ᱠᱚ᱾ ᱪᱮᱫ ᱞᱮᱠᱟ ᱯᱮ ᱧᱮᱞ ᱧᱟᱢ ᱮᱫᱟ, ᱱᱚᱛᱮ ᱞᱟᱭᱤᱴ ᱠᱚᱠᱚ ᱞᱟᱜᱟᱣ ᱮᱫᱟ, ᱦᱟᱱᱛᱮ ᱦᱚᱸ ᱞᱟᱭᱤᱴ ᱠᱚᱠᱚ ᱞᱟᱜᱟᱣ ᱮᱫᱟ᱾ ᱟᱨ ᱵᱮᱲᱦᱟᱭ ᱛᱮ ᱫᱩᱲᱩᱵᱚᱜ ᱞᱟᱹᱜᱤᱫ ᱢᱟᱪᱟᱱ ᱴᱟᱭᱤᱯ ᱨᱮᱭᱟᱜ ᱠᱚ ᱵᱮᱱᱟᱣ ᱟᱠᱟᱫᱟ᱾ ᱟᱨ ᱱᱚᱣᱟ ᱱᱟᱠᱷᱟ ᱦᱚᱸᱯᱮ ᱧᱮᱞ ᱧᱟᱢᱟ, ᱱᱚᱛᱮ ᱦᱚᱸ ᱢᱟᱪᱟᱱ ᱴᱟᱭᱤᱯ ᱨᱮᱭᱟᱜ ᱠᱚ ᱵᱮᱱᱟᱣ ᱟᱠᱟᱫᱟ, ᱚᱠᱟ ᱨᱮᱫᱚ ᱠᱚ ᱫᱩᱲᱩᱵᱚᱜᱼᱟ, ᱧᱮᱧᱮᱞ ᱦᱚᱲ ᱠᱚ ᱫᱩᱲᱩᱵᱚᱜ ᱞᱟᱹᱜᱤᱫ᱾ ᱢᱚᱭᱫᱟᱱ ᱫᱚ ᱠᱟᱯᱷᱤ ᱥᱟᱱᱫᱟᱨ ᱛᱟᱹᱨᱤᱠᱟ ᱛᱮ, ᱡᱟᱹᱱᱤ ᱪᱟᱞᱟᱣᱮᱱ ᱵᱚᱪᱷᱚᱨ ᱠᱷᱚᱱ ᱫᱚ ᱟᱹᱰᱤ ᱵᱟᱫᱞᱟᱣ ᱦᱩᱣᱟ ᱢᱮᱱᱟᱜᱼᱟ᱾ ᱢᱚᱭᱫᱟᱱ ᱨᱮᱭᱟᱜ ᱚᱠᱟ ᱞᱩᱠ ᱠᱟᱱᱟ, ᱚᱱᱟ ᱫᱚ ᱟᱹᱰᱤ ᱵᱟᱫᱞᱟᱣ ᱦᱩᱣᱟ ᱢᱮᱱᱟᱜᱼᱟ᱾ ᱟᱨ ᱚᱠᱟ ᱫᱚᱨᱥᱚᱠᱟᱜ ᱩᱛᱥᱟᱦ ᱠᱟᱱᱟ, ᱚᱱᱟ ᱦᱚᱸ ᱛᱷᱚᱲᱟ ᱡᱟᱫᱟ ᱜᱮ ᱢᱮᱱᱟᱜᱼᱟ᱾ ᱟᱨ ᱱᱚᱰᱮ ᱯᱮ ᱧᱮᱞ ᱧᱟᱢᱮᱫ ᱠᱚᱣᱟ, ᱡᱮᱥᱮ ᱚᱱᱟ ᱠᱚᱨᱮ ᱠᱚ ᱛᱤᱸᱜᱩ ᱵᱟᱲᱟ ᱟᱠᱟᱱᱟ, ᱩᱱᱠᱩ ᱠᱚᱫᱚ ᱱᱚᱰᱮ ᱠᱚ ᱦᱮᱡ ᱟᱠᱟᱱᱟ ᱧᱮᱧᱮᱞ ᱞᱟᱹᱜᱤᱫ ᱜᱮ, ᱧᱮᱞ᱾ ᱟᱨ ᱠᱚ ᱞᱟᱹᱭ ᱮᱫᱟ, ᱨᱟᱹᱡᱽ ᱦᱤᱞᱳᱜ ᱱᱚᱰᱮ ᱧᱮᱧᱮᱞ ᱠᱚ ᱦᱤᱡᱩᱜᱼᱟ, ᱥᱮ ᱨᱟᱹᱡᱽ ᱦᱤᱞᱳᱜ ᱱᱚᱰᱮ ᱚᱱᱠᱟ ᱜᱮ ᱧᱮᱧᱮᱞ ᱦᱚᱲ ᱠᱚ ᱦᱤᱡᱩᱜᱼᱟ ᱟᱨ ᱠᱚ ᱧᱮᱞ ᱤᱫᱤᱭᱟ ᱢᱚᱭᱫᱟᱱ ᱪᱮᱫ ᱞᱮᱠᱟ ᱠᱚ ᱥᱟᱡᱟᱣ ᱮᱫᱟ᱾ ᱪᱮᱫᱟᱜ ᱥᱮ ᱱᱚᱣᱟ ᱟᱵᱚᱣᱟᱜ ᱵᱷᱟᱨᱚᱛ ᱫᱤᱥᱚᱢ ᱨᱮᱭᱟᱜ ᱚᱠᱟ ᱟᱹᱛᱩ ᱨᱮᱭᱟᱜ ᱠᱟᱱᱟ, ᱜᱨᱟᱢᱤᱱ ᱯᱷᱩᱴᱵᱚᱞ ᱨᱮᱫᱚ ᱡᱚᱛᱚ ᱠᱷᱚᱱ ᱞᱟᱹᱴᱩ ᱩᱛᱟᱹᱨ ᱢᱮᱪ ᱱᱚᱰᱮ ᱦᱩᱭᱩᱜ ᱠᱟᱱᱟ᱾ ᱚᱱᱟ ᱤᱭᱟᱹᱛᱮ ᱡᱚᱛᱚ ᱦᱚᱲᱟᱜ ᱢᱚᱱᱮ ᱨᱮ ᱢᱮᱱᱟᱜᱼᱟ ᱛᱷᱚᱲᱟ ᱱᱚᱣᱟ ᱢᱚᱭᱫᱟᱱ ᱵᱟᱵᱚᱫ ᱨᱮ ᱵᱟᱰᱟᱭ ᱨᱮᱭᱟᱜ᱾ ᱛᱚ ᱟᱭᱢᱟ ᱵᱚᱭᱦᱟ ᱠᱚ ᱠᱩᱞᱤ ᱠᱟᱱ ᱛᱟᱦᱮᱱᱟ ᱱᱚᱰᱮ ᱥᱮᱴᱮᱨᱚᱜ ᱨᱮᱭᱟᱜ ᱰᱤᱸᱰᱟᱹ ᱫᱚ ᱚᱠᱟ ᱚᱠᱟᱛᱮ᱾ ᱢᱤᱫᱴᱮᱱ ᱵᱷᱟᱜᱚᱞᱯᱩᱨ ᱠᱷᱚᱱ ᱛᱟᱦᱮᱸ ᱠᱟᱱᱟᱭ, ᱠᱩᱞᱤ ᱠᱟᱱ ᱛᱟᱦᱮᱱᱟ ᱵᱷᱟᱜᱚᱞᱯᱩᱨ ᱠᱷᱚᱱ ᱚᱠᱟ ᱞᱮᱠᱟᱛᱮᱧ ᱦᱮᱡ ᱠᱚᱜᱼᱟ᱾ ᱛᱚ ᱱᱚᱰᱮ ᱥᱮᱴᱮᱨᱚᱜ ᱨᱮᱭᱟᱜ ᱦᱚᱸ ᱟᱭᱢᱟ ᱡᱟᱭᱜᱟ ᱢᱮᱱᱟᱜᱼᱟ᱾ ᱵᱟᱥ ᱛᱮᱦᱚᱸᱢ ᱦᱮᱡ ᱫᱟᱲᱮᱭᱟᱜᱼᱟ ᱵᱷᱟᱜᱚᱞᱯᱩᱨ ᱠᱷᱚᱱ, ᱥᱮ ᱴᱨᱮᱱ ᱛᱮᱦᱚᱸ᱾ ᱴᱨᱮᱱ ᱛᱮᱢ ᱦᱤᱡᱩᱜ ᱠᱷᱟᱱ ᱥᱟᱦᱮᱵᱽᱜᱚᱸᱡᱽ, ᱥᱟᱦᱮᱵᱽᱜᱚᱸᱡᱽ ᱠᱷᱚᱱ ᱵᱟᱨᱦᱮᱴ ᱞᱟᱹᱜᱤᱫ ᱵᱟᱥ ᱧᱟᱢᱚᱜ ᱠᱟᱱᱟ᱾ ᱟᱨ ᱵᱟᱥ ᱛᱮᱢ ᱦᱤᱡᱩᱜ ᱠᱷᱟᱱ ᱰᱟᱭᱨᱮᱠᱴ ᱵᱷᱟᱜᱚᱞᱯᱩᱨ ᱠᱷᱚᱱ ᱦᱚᱸ ᱦᱮᱡ ᱫᱟᱲᱮᱭᱟᱜᱼᱟ᱾ ᱡᱟᱦᱟᱸ ᱞᱮᱠᱟᱢ ᱥᱮᱴᱮᱨ ᱞᱮᱱᱠᱷᱟᱱ ᱜᱳᱰᱰᱟ, ᱜᱳᱰᱰᱟ ᱠᱷᱚᱱ ᱰᱟᱭᱨᱮᱠᱴ ᱱᱚᱛᱮᱢ ᱦᱮᱡ ᱫᱟᱲᱮᱭᱟᱜᱼᱟ᱾ ᱱᱚᱛᱮ ᱦᱚᱸ ᱟᱭᱢᱟ ᱞᱮᱠᱟᱱᱟᱜ ᱩᱯᱟᱹᱭ ᱢᱮᱱᱟᱜᱼᱟ ᱱᱚᱛᱮ ᱦᱤᱡᱩᱜ ᱞᱟᱹᱜᱤᱫ᱾ ᱛᱚ ᱱᱚᱰᱮ ᱦᱤᱡᱩᱜ ᱞᱟᱹᱜᱤᱫ ᱦᱚᱸ ᱵᱟᱝ ᱫᱤᱠᱠᱟᱹᱛᱟ᱾ ᱱᱚᱰᱮᱱᱟᱜ ᱞᱳᱠᱮᱥᱚᱱ ᱦᱚᱸ ᱥᱮᱸᱫᱽᱨᱟ ᱠᱟᱛᱮ ᱯᱮ ᱦᱮᱡ ᱫᱟᱲᱮᱭᱟᱜᱼᱟ᱾ ᱡᱚᱭ ᱦᱤᱱᱫ ᱠᱞᱟᱵᱽ ᱯᱮᱴ ᱠᱷᱟᱥᱟ ᱧᱩᱛᱩᱢ ᱛᱮ ᱱᱚᱰᱮᱱᱟᱜ ᱚᱠᱟ ᱣᱮᱵᱥᱟᱭᱤᱴ ᱦᱚᱸ ᱢᱮᱱᱟᱜᱼᱟ, ᱚᱸᱰᱮ ᱥᱮᱱ ᱠᱟᱛᱮ ᱯᱮ ᱠᱚᱱᱴᱮᱠᱴ ᱫᱟᱲᱮᱭᱟᱜᱼᱟ ᱱᱚᱰᱮ ᱥᱮᱴᱮᱨᱚᱜ ᱞᱟᱹᱜᱤᱫ᱾ ᱛᱚ ᱪᱮᱫ ᱞᱮᱠᱟ ᱯᱮ ᱧᱮᱞ ᱧᱟᱢ ᱮᱫᱟ, ᱱᱚᱜᱼᱚᱭ ᱱᱚᱝᱠᱟ ᱵᱮᱱᱟᱣ ᱟᱠᱟᱱᱟ᱾ ᱱᱤᱭᱟᱹ ᱠᱚᱨᱮ ᱠᱟᱱ ᱜᱮᱭᱟ ᱫᱩᱲᱩᱵ ᱨᱮᱭᱟᱜ ᱰᱤᱸᱰᱟᱹ ᱫᱚ᱾ ᱱᱤᱭᱟᱹ ᱠᱚᱨᱮ ᱫᱩᱲᱩᱵᱚᱜ ᱦᱩᱭᱩᱜᱼᱟ᱾ ᱟᱨ ᱢᱤᱫ ᱥᱟᱭᱤᱰ ᱫᱚ ᱯᱷᱟᱸᱠ ᱜᱮᱭᱟ, ᱡᱮᱭᱥᱮ ᱦᱟᱱᱟ ᱠᱮᱱᱮᱞ ᱨᱮᱭᱟᱜ ᱚᱠᱟ ᱯᱤᱸᱰᱟᱹ ᱠᱟᱱᱟ, ᱡᱟᱣ ᱫᱤᱱ ᱞᱮᱠᱟ ᱚᱸᱰᱮ ᱫᱚ ᱯᱷᱟᱸᱠ ᱜᱮᱭᱟ, ᱥᱮ ᱚᱱᱛᱮ ᱫᱚ ᱯᱷᱨᱤ ᱛᱮᱵᱚᱱ ᱫᱩᱲᱩᱵ ᱫᱟᱲᱮᱭᱟᱜᱼᱟ᱾ ᱢᱮᱱᱠᱷᱟᱱ ᱱᱚᱣᱟ ᱠᱚᱨᱮ ᱫᱚ, ᱱᱚᱜᱼᱚᱭ ᱱᱚᱣᱟ ᱠᱚᱨᱮ ᱧᱮᱞᱚᱜ ᱠᱟᱱ, ᱱᱚᱣᱟ ᱠᱚᱨᱮ ᱫᱚ ᱯᱚᱭᱥᱟ ᱮᱢᱚᱜ ᱠᱟᱛᱮ ᱫᱩᱲᱩᱵᱚᱜ ᱦᱩᱭᱩᱜᱼᱟ᱾ ᱢᱮᱱᱠᱷᱟᱱ ᱛᱤᱱᱟᱹᱜ ᱯᱚᱭᱥᱟ ᱮᱢᱚᱜ ᱦᱩᱭᱩᱜᱼᱟ, ᱱᱚᱣᱟ ᱫᱚ ᱤᱧ ᱦᱚᱸ ᱵᱟᱹᱧ ᱵᱟᱲᱟᱭ᱾ ᱡᱟᱦᱟᱸᱭ ᱠᱚ ᱧᱟᱢ ᱞᱮᱱᱠᱷᱟᱱ ᱠᱩᱞᱤ ᱠᱮᱠᱚᱣᱟ ᱱᱚᱰᱮ ᱛᱤᱱᱟᱹᱜ ᱴᱟᱠᱟ ᱞᱟᱜᱟᱜᱼᱟ᱾ ᱥᱮ ᱫᱚ ᱟᱹᱰᱤ ᱞᱟᱹᱴᱩ ᱠᱚ ᱡᱩᱛ ᱠᱟᱫᱟ, ᱢᱮᱱᱠᱷᱟᱱ ᱢᱟᱫ ᱨᱮᱭᱟᱜ ᱠᱟᱱᱟ᱾ ᱟᱫᱚ ᱛᱤᱱᱟᱹᱜ ᱠᱮᱯᱟᱥᱤᱴᱤ ᱢᱮᱱᱟᱜᱼᱟ ᱱᱚᱣᱟ ᱨᱮ, ᱧᱮᱞ ᱫᱟᱲᱮᱭᱟᱜᱼᱟ ᱵᱚᱱ᱾ ᱞᱟᱦᱟ ᱨᱮ ᱦᱮᱡ, ᱞᱟᱦᱟ ᱨᱮ ᱫᱩᱲᱩᱵ, ᱚᱱᱟ ᱯᱚᱱᱛᱷᱟ ᱦᱩᱭᱩᱜᱼᱟ ᱯᱟᱥᱮᱡ, ᱞᱟᱦᱟ ᱨᱮ ᱫᱩᱲᱩᱵ ᱡᱟᱭᱜᱟ ᱧᱟᱢᱟ᱾ ᱪᱮᱫᱟᱜ ᱛᱮ ᱛᱤᱦᱤᱧ ᱠᱷᱚᱡ ᱜᱮ ᱴᱤᱠᱤᱴ ᱨᱮᱭᱟᱜ ᱵᱤᱠᱨᱤ ᱥᱩᱨᱩ ᱠᱟᱱᱟ, ᱚᱱᱟ ᱤᱭᱟᱹ ᱛᱮᱫᱚ ᱟᱹᱰᱤ ᱵᱷᱤᱲ ᱜᱮ ᱞᱟᱜᱟᱜᱼᱟ᱾ ᱟᱨ ᱱᱟᱛᱮ ᱯᱮ ᱧᱮᱞ ᱧᱟᱢᱟ, ᱱᱚᱣᱟ ᱵᱟᱜᱟᱞ ᱨᱮᱫᱚ ᱵᱟᱥ ᱞᱟᱭᱤᱴ ᱴᱟᱣᱟᱨ ᱠᱟᱱᱟ, ᱱᱚᱸᱰᱮ ᱞᱟᱭᱤᱴ ᱠᱚ ᱞᱟᱜᱟᱣ ᱠᱟᱜᱼᱟ᱾ ᱟᱨ ᱧᱤᱫᱟᱹ ᱦᱚᱸ ᱢᱮᱪ ᱦᱩᱭᱩᱜᱼᱟ, ᱚᱱᱟ ᱤᱭᱟᱹᱛᱮ ᱞᱟᱭᱤᱴ ᱦᱚᱸ ᱢᱮᱱᱟᱜᱼᱟ᱾ ᱟᱨ ᱱᱚᱣᱟ ᱱᱟᱠᱷᱟ ᱫᱚ ᱵᱟᱥ ᱮᱭᱥᱮ ᱜᱮ ᱫᱩᱲᱩᱵ ᱞᱟᱹᱜᱤᱫ ᱠᱟᱱᱟ᱾ ᱟᱨ ᱱᱚᱣᱟ ᱢᱟᱫ ᱪᱮᱛᱟᱱ ᱪᱮᱛᱟᱱ ᱛᱮ ᱯᱟᱥᱮᱡ ᱯᱮᱴᱨᱤ ᱠᱚ ᱞᱟᱜᱟᱣᱟ, ᱯᱮᱴᱨᱤ ᱨᱮᱭᱟᱜ ᱚᱸᱰᱮ ᱛᱟᱠᱛᱟ ᱢᱮᱱᱟᱜᱼᱟ, ᱧᱮᱞ ᱧᱟᱢᱟᱯᱮ᱾ ᱦᱳᱭ, ᱱᱚᱝᱠᱟ ᱛᱟᱠᱛᱟ ᱢᱮᱱᱟᱜᱼᱟ ᱱᱚᱸᱰᱮ ᱫᱚ, ᱯᱟᱥᱮᱡ ᱛᱟᱠᱛᱟ ᱠᱚ ᱞᱟᱜᱟᱣᱟ ᱫᱩᱲᱩᱵ ᱞᱟᱜᱟᱜ᱾ ᱟᱨ ᱟᱹᱰᱤ ᱥᱟᱸᱜᱮ ᱧᱮᱧᱮᱞ ᱦᱚᱲ ᱠᱚ ᱦᱤᱡᱩᱜ ᱠᱟᱱᱟ, ᱱᱟᱛᱮ ᱯᱮ ᱧᱮᱞ ᱧᱟᱢᱮᱫ ᱠᱚᱣᱟ ᱪᱮᱫ ᱞᱮᱠᱟ ᱠᱚ ᱧᱮᱞᱚᱜ ᱠᱟᱱᱟ᱾ ᱚᱱᱟ ᱠᱚᱨᱮ ᱩᱱᱠᱩ ᱦᱚᱸ ᱧᱮᱧᱮᱞ ᱞᱟᱹᱜᱤᱫ ᱠᱚ ᱦᱮᱡ ᱟᱠᱟᱱᱟ, ᱧᱮᱞ ᱤᱫᱤᱭ ᱫᱟᱠᱚ ᱚᱠᱟ ᱠᱚᱨᱮ ᱫᱩᱲᱩᱵᱚᱜ ᱦᱩᱭᱩᱜᱼᱟ᱾ ᱟᱹᱰᱤ ᱞᱟᱹᱴᱩ ᱛᱮᱭᱟᱨᱤ ᱠᱟᱱᱟ ᱟᱨ ᱧᱮᱧᱮᱞ ᱦᱚᱲ ᱠᱚᱣᱟᱜ ᱦᱚᱸ ᱟᱹᱰᱤ ᱞᱟᱹᱴᱩ ᱟᱥ ᱢᱮᱱᱟᱜ ᱛᱟᱵᱚᱱᱟ, ᱱᱚᱸᱰᱮ ᱵᱚᱱ ᱦᱮᱡ ᱫᱟᱲᱮᱭᱟᱜᱼᱟ ᱟᱨ ᱵᱚᱱ ᱦᱤᱡᱩᱜᱼᱟ ᱱᱚᱸᱰᱮ ᱧᱮᱧᱮᱞ ᱞᱟᱹᱜᱤᱫ᱾ ᱟᱹᱰᱤ ᱞᱟᱹᱴᱩ ᱟᱥ ᱠᱟᱱᱟ, ᱡᱮᱢᱚᱱ ᱡᱚᱛᱚ ᱦᱚᱲᱟᱜ ᱢᱚᱱᱮ ᱨᱮ ᱱᱚᱣᱟ ᱜᱮ ᱢᱮᱱᱟᱜᱼᱟ, ᱥᱩᱨ ᱠᱷᱚᱡ ᱤᱧ ᱧᱮᱞ ᱯᱟᱲᱟᱜ, ᱡᱮᱢᱚᱱ ᱥᱩᱨ ᱠᱷᱚᱡ ᱤᱧ ᱧᱮᱞ ᱠᱚ᱾ ᱛᱚ ᱯᱟᱥᱮᱡ ᱡᱚᱛᱚ ᱦᱚᱲ ᱫᱚ ᱵᱟᱵᱚᱱ ᱞᱟᱦᱟ ᱫᱟᱲᱮᱭᱟᱜᱼᱟ, ᱛᱤᱱᱟᱹᱜ ᱪᱚ ᱞᱟᱦᱟ ᱨᱮᱵᱚᱱ ᱦᱤᱡᱩᱜᱼᱟ, ᱤᱱᱟᱹᱜ ᱜᱮᱵᱚᱱ ᱞᱟᱦᱟ ᱫᱟᱲᱮᱭᱟᱜᱼᱟ᱾ ᱪᱮᱫ ᱞᱮᱠᱟ ᱱᱚᱸᱰᱮ ᱧᱮᱞᱚᱜ ᱠᱟᱱᱟ, ᱡᱟᱭᱜᱟ ᱟᱹᱰᱤ ᱞᱟᱹᱴᱩ ᱜᱮᱭᱟ, ᱢᱮᱱᱠᱷᱟᱱ ᱱᱚᱣᱟ ᱨᱮᱭᱟᱜ ᱠᱮᱯᱟᱥᱤᱴᱤ ᱛᱤᱱᱟᱹᱜ ᱢᱮᱱᱟᱜᱼᱟ, ᱚᱱᱟ ᱵᱟᱹᱧ ᱵᱟᱲᱟᱭᱟ᱾ ᱱᱤᱛ ᱦᱚᱸ ᱠᱟᱹᱢᱤ ᱪᱟᱞᱟᱜ ᱠᱟᱱ ᱜᱮᱭᱟ, ᱱᱚᱣᱟ ᱵᱟᱝ ᱥᱟᱹᱛ ᱠᱟᱱᱟ᱾ ᱟᱨ ᱢᱤᱫ ᱫᱤᱱ ᱥᱚᱢᱚᱭ ᱢᱮᱱᱟᱜᱼᱟ, 13 ᱛᱟᱹᱨᱤᱠᱷ ᱨᱮ ᱜᱟᱛᱮᱜ ᱠᱟᱱᱟ, 12 ᱛᱟᱹᱨᱤᱠᱷ ᱦᱟᱹᱵᱤᱡ ᱱᱚᱸᱰᱮᱱᱟᱜ ᱠᱟᱹᱢᱤ ᱠᱟᱛᱮ ᱱᱚᱣᱟ ᱠᱚ ᱯᱷᱟᱭᱱᱟᱞᱟ᱾ ᱛᱚ ᱫᱤᱱ ᱧᱤᱫᱟᱹ ᱯᱟᱥᱮᱡ ᱱᱚᱸᱰᱮ ᱠᱟᱹᱢᱤ ᱦᱩᱭᱩᱜ ᱠᱟᱱᱟ᱾ ᱧᱮᱞᱮᱫ ᱠᱚᱣᱟ ᱯᱮ ᱪᱮᱫ ᱞᱮᱠᱟ ᱱᱚᱸᱰᱮ ᱠᱚ ᱠᱟᱹᱢᱤᱭᱮᱫᱟ, ᱟᱨ ᱟᱹᱰᱤ ᱥᱟᱺᱜᱤᱧ ᱥᱟᱺᱜᱤᱧ ᱠᱷᱚᱡ ᱠᱚ ᱦᱮᱡ ᱟᱠᱟᱱᱟ ᱱᱚᱸᱰᱮ ᱠᱟᱹᱢᱤ ᱞᱟᱜᱟᱜ ᱦᱚᱸ᱾ ᱟᱨ ᱱᱚᱜᱼᱚᱭ ᱱᱚᱝᱠᱟ ᱧᱮᱞᱚᱜ ᱠᱟᱱᱟ, ᱞᱟᱦᱟ ᱦᱟᱱᱛᱮ ᱯᱷᱟᱸᱠ ᱛᱟᱦᱮᱸ ᱠᱟᱱᱟ, ᱚᱠᱟ ᱵᱟᱣᱩᱱᱰᱟᱨᱤ ᱧᱮᱞᱚᱜ ᱠᱟᱱ ᱥᱟᱫᱟ ᱥᱟᱫᱟ, ᱚᱱᱟ ᱠᱷᱚᱡ ᱞᱟᱦᱟ ᱦᱟᱱᱛᱮ ᱫᱚ ᱯᱷᱟᱸᱠ ᱜᱮ ᱛᱟᱦᱮᱸ ᱠᱟᱱᱟ, ᱱᱤᱛᱚᱜ ᱚᱱᱛᱮ ᱫᱚ ᱵᱟᱹᱱᱩᱜᱼᱟ᱾ ᱚᱱᱛᱮ ᱫᱚ ᱠᱩᱪ ᱯᱟᱨᱠ ᱣᱟᱜᱮᱨᱟ ᱠᱚ ᱵᱮᱱᱟᱣ ᱠᱟᱫᱟ, ᱚᱱᱟ ᱛᱷᱚᱲᱟ ᱡᱟᱭᱜᱟ ᱰᱷᱮᱨ ᱧᱚᱜ ᱮᱱᱟ, ᱢᱮᱱᱠᱷᱟᱱ ᱵᱮᱵᱚᱥᱛᱷᱟ ᱢᱚᱡᱽ ᱜᱮᱭᱟ ᱱᱮᱥᱟᱜ᱾ ᱱᱚᱣᱟ ᱠᱚᱨᱮ ᱠᱚ ᱞᱮᱵᱮᱞ ᱠᱟᱫᱟ, ᱢᱟᱱᱮ ᱢᱚᱡᱽ ᱫᱩᱲᱩᱵ ᱠᱟᱛᱮ ᱦᱚᱸᱵᱚᱱ ᱧᱮᱞ ᱫᱟᱲᱮᱭᱟᱠᱚᱣᱟ᱾ ᱟᱫᱚ ᱮᱱᱛᱮᱦᱚᱸ ᱱᱚᱰᱮ ᱟᱹᱰᱤ ᱡᱟᱫᱟ ᱵᱷᱤᱲ ᱢᱮᱱᱟᱜᱼᱟ, ᱚᱱᱟ ᱤᱭᱟᱹ ᱛᱮᱫᱚ ᱚᱱᱟ ᱵᱷᱤᱲ ᱦᱤᱥᱟᱹᱵ ᱛᱮ ᱡᱟᱭᱜᱟ ᱫᱚ ᱛᱷᱚᱲᱟ ᱜᱟᱱ ᱯᱟᱥᱮᱡ ᱦᱚᱸ ᱠᱟᱹᱴᱤᱡ ᱧᱚᱜᱚᱜᱼᱟ᱾ ᱱᱚᱛᱮ ᱦᱚᱸ ᱢᱮᱱᱟᱜᱼᱟ, ᱱᱚᱛᱮ ᱫᱚ ᱚᱛ ᱨᱮ ᱯᱟᱥᱮᱡ ᱠᱩᱨᱥᱤ ᱩᱨᱥᱤ ᱞᱟᱜᱟᱣ ᱠᱟᱛᱮ ᱠᱚ ᱫᱩᱲᱩᱵ ᱦᱚᱪᱚ ᱵᱚᱱᱟ, ᱚᱱᱟ ᱤᱭᱟᱹᱛᱮ ᱱᱚᱛᱮ ᱫᱚ ᱠᱩᱨᱥᱤ ᱞᱟᱜᱟᱣ ᱞᱟᱹᱜᱤᱫ ᱠᱚ ᱞᱮᱵᱮᱞ ᱮᱫᱟ᱾ ᱟᱨ ᱟᱭᱢᱟ ᱟᱭᱢᱟ ᱢᱟᱫ ᱠᱚ ᱱᱤᱛ ᱦᱚᱸ ᱥᱟᱨᱮᱡ ᱢᱮᱱᱟᱜᱼᱟ, ᱟᱨ ᱚᱠᱟ ᱠᱚᱨᱮ ᱠᱚ ᱵᱮᱱᱟᱣᱟ ᱱᱟᱦᱟᱜ᱾ ᱟᱨ ᱥᱴᱮᱡᱽ ᱠᱚᱫᱚ ᱱᱤᱛ ᱵᱟᱠᱚ ᱵᱮᱱᱟᱣ ᱠᱟᱫᱟ, ᱵᱟᱥ ᱢᱚᱴᱟᱢᱩᱴᱤ ᱠᱚ ᱞᱟ ᱵᱟᱲᱟ ᱠᱟᱫᱟ ᱚᱱᱟ ᱠᱷᱩᱱᱴᱤ ᱠᱚ ᱵᱤᱫ ᱞᱟᱹᱜᱤᱫ᱾ ᱮᱭᱥᱮ ᱫᱚ ᱠᱳᱭ ᱚᱱᱟ ᱥᱴᱮᱡᱽ ᱨᱮᱭᱟᱜ ᱱᱟᱢᱩᱱᱟ ᱫᱚ ᱱᱤᱛ ᱦᱚᱸ ᱵᱟᱠᱚ ᱵᱮᱱᱟᱣ ᱠᱟᱫᱟ᱾ ᱮᱱᱦᱚᱸ ᱟᱥᱚᱜ ᱤᱧ ᱯᱟᱥᱮᱡ ᱞᱟᱦᱟ ᱚᱠᱟᱨᱮ ᱥᱴᱮᱡᱽ ᱛᱟᱦᱮᱸ ᱠᱟᱱᱟ ᱚᱸᱰᱮ ᱜᱮ ᱠᱚ ᱵᱮᱱᱟᱣᱟ᱾ ᱦᱟᱱᱟ ᱦᱟᱸᱰᱮ ᱱᱤᱛᱚᱜ ᱚᱠᱟ ᱛᱟᱹᱢᱵᱩ, ᱦᱮᱸ? ᱚ ᱟᱪᱪᱷᱟ, ᱱᱚᱰᱮ ᱢᱤᱫᱴᱟᱝ ᱵᱚᱭᱦᱟ ᱢᱮᱱᱟᱭᱟ, ᱱᱩᱭ ᱞᱟᱹᱭ ᱫᱟᱲᱮᱭᱟᱜᱼᱟ ᱵᱮᱥ ᱛᱟᱠᱚ᱾ ᱞᱟᱦᱟ ᱢᱟ ᱥᱴᱮᱡᱽ ᱠᱚ ᱦᱟᱱᱟ ᱥᱟᱭᱤᱰ ᱛᱟᱦᱮᱱ ᱠᱟᱱ ᱛᱟᱦᱮᱱᱟ, ᱱᱮᱛᱟᱨ ᱫᱚ ᱥᱴᱮᱡᱽ ᱚᱠᱟ ᱱᱟᱠᱷᱟ? नहीं, अभी स्टेज इधर बनाया है। ओ, अच्छा, इधर है? हाँ, वो कैंसिल कर दिया है। वो अभी वो तोड़ेगा उसको, उसको तोड़ के लेवल करेगा। अभी स्टेज यहाँ पर दिया है। तो इस बार का मैच संचालन इधर से होगा? हाँ, इधर से होगा इस साल। हाँ। और मतलब वही फिनिशिंग, मतलब कल पूरा फिनिशिंग कर देंगे हम लोग भी। मतलब कल का आखिरी डेट है, आज रात भर काम होगा, कल रात भर होगा। अच्छा। 13 तारीख हम लोग को मतलब टच करने नहीं देगा। बस आज ही फिनिशिंग करना है, कल समय है। हाँ। ऐसे ही। और आप लोग कहाँ से हैं? हम लोग तीन पहाड़ के हैं, मस्तापुर। और ये जो जितना बन रहा है, ये सारा तीन पहाड़ का सामान है? नहीं, ये बरहेट का है, मतलब हम लोग मिस्त्री तीन पहाड़ के हैं। अच्छा, मिस्त्री तीन पहाड़ से हैं। हाँ। बर्रवा का है। बर्रवा का है, 10 आदमी, 10 आदमी तीन पहाड़ तरफ का है, मस्तापुर का। अच्छा, चलिए, अच्छा जानकारी दिया आप। यानी वहाँ से काम करने के लिए तो यहाँ आए हुए हैं। हम लोग एक ही ग्रुप का आदमी है। हर साल आते हैं या फिर? हर साल नहीं, मतलब हर साल किसी किसी का मतलब मालिक का काम होता है, तो हम लोग ये मतलब इसी का पूरा काम करते हैं ना। ठीक। तो वही हम लोग को बुलाया काम करने के लिए। अच्छा, आप मैच में इंटरेस्ट रखते हैं कि नहीं, फुटबॉल मैच देखने में? हाँ, पूरा इंटरेस्ट है। हाँ। ये जो 16 टीम है, इनमें से कौन सा मैच देखना चाहेंगे आप? हम लोग तो पहले देखना चाहते हैं बीएसके कॉलेज का ही और बम्बई का, बस यही हम लोग देखना चाहते हैं। सबका, इधर का जितने भी लोग हैं, सबके मुंह से वही सुनाई देता है कि बीएसके को देखना है। हाँ, बीएसके को देखना है। ताकि बीएसके जो है, सब लोकल प्लेयर रहते हैं। हाँ, लोकल प्लेयर रहते हैं। उसमें एक भी बाहर के नहीं होते हैं। हाँ। बाकी तो कहीं कहीं से लाते हैं लोग। हाँ। चलिए, बहुत अच्छा। ठीक है, ठीक है। ᱟᱨ ᱱᱚᱰᱮ ᱢᱤᱫᱴᱟᱝ ᱚᱠᱚᱭ ᱢᱤᱥᱛᱨᱤ ᱵᱚᱭᱦᱟ ᱛᱟᱦᱮᱸ ᱠᱟᱱᱟ, ᱩᱱᱤ ᱥᱟᱶ ᱵᱚᱱ ᱧᱟᱯᱟᱢ ᱮᱱᱟ᱾ ᱟᱹᱰᱤ ᱢᱚᱡᱽ ᱡᱟᱱᱠᱟᱨᱤ ᱮᱢ ᱠᱮᱫᱟ ᱱᱩᱭ ᱦᱚᱸ᱾ ᱟᱨ ᱚᱱᱟ ᱤᱭᱟᱹᱛᱮ ᱱᱩᱭ ᱡᱟᱱᱠᱟᱨᱤ ᱞᱟᱹᱭ ᱫᱟᱲᱮᱭᱟᱜ ᱠᱟᱱᱟ, ᱪᱮᱫᱟᱜ ᱛᱮ ᱱᱩᱭ ᱱᱚᱰᱮ ᱠᱟᱹᱢᱤ ᱦᱮᱡ ᱵᱟᱲᱟᱜ ᱠᱟᱱᱟ ᱛᱚ, ᱚᱱᱟ ᱤᱭᱟᱹᱛᱮ᱾ ᱟᱨ ᱱᱩᱠᱩ ᱩᱱᱟᱹᱜ ᱞᱟᱹᱴᱩ ᱞᱟᱹᱴᱩ ᱠᱚ ᱠᱟᱹᱢᱤ ᱠᱟᱱᱟ ᱱᱚᱰᱮ, ᱧᱮᱞ ᱫᱟᱲᱮᱭᱟᱜ ᱠᱟᱱᱟ᱾ ᱭᱟᱱᱤ ᱦᱟᱸᱰᱮ ᱱᱟᱰᱮ ᱢᱤᱫ ᱡᱟᱭᱜᱟ ᱨᱮᱫᱚ ᱵᱟᱝ, ᱦᱟᱸᱰᱮ ᱱᱟᱰᱮᱱ ᱠᱚ ᱢᱤᱥᱛᱨᱤ ᱠᱚ ᱛᱟᱦᱮᱱ ᱠᱟᱱᱟ᱾ ᱨᱟᱭ ᱵᱚᱱ ᱦᱟᱛᱟᱣᱟ ᱵᱟᱦᱨᱮ ᱨᱮᱱ ᱦᱚᱲ ᱠᱚᱴᱷᱮᱱ ᱦᱚᱸ, ᱩᱱᱠᱩ ᱪᱮᱫ ᱞᱮᱠᱟ ᱠᱚ ᱦᱩᱫᱤᱥ ᱠᱟᱜᱼᱟ ᱟᱨ ᱚᱠᱟ ᱚᱠᱟ ᱨᱮᱭᱟᱜ ᱢᱮᱪ ᱧᱮᱞ ᱠᱚ ᱢᱮᱱ ᱵᱟᱲᱟᱭᱮᱫᱟ᱾ ᱛᱚ ᱟᱯᱮ ᱱᱚᱣᱟ ᱪᱮᱱᱮᱞ ᱨᱮ ᱛᱟᱦᱮᱱ ᱛᱟᱵᱚᱱ ᱯᱮ, ᱞᱟᱜᱟᱛᱟᱨ ᱛᱟᱦᱮᱱ ᱛᱟᱵᱚᱱ ᱯᱮ᱾ ᱟᱯᱮ ᱯᱮ ᱧᱮᱞ ᱧᱟᱢᱟ ᱱᱚᱣᱟ ᱪᱮᱱᱮᱞ ᱨᱮ, ᱩᱱ ᱦᱤᱞᱳᱜ ᱞᱟᱭᱤᱵᱷ ᱯᱷᱩᱴᱵᱚᱞ ᱢᱮᱪ ᱦᱚᱸ ᱱᱚᱣᱟ ᱪᱮᱱᱮᱞ ᱨᱮᱯᱮ ᱧᱮᱞ ᱧᱟᱢᱟ᱾ ᱛᱚ ᱚᱱᱟ ᱤᱭᱟᱹᱛᱮ ᱪᱮᱱᱮᱞ ᱦᱚᱸ ᱥᱟᱵᱥᱠᱨᱟᱭᱤᱵ ᱫᱚᱦᱚ ᱠᱟᱛᱟ ᱵᱚᱱ ᱯᱮ᱾ ᱟᱨ ᱫᱟᱣ ᱞᱮ ᱧᱟᱢ ᱞᱮᱠᱷᱟᱡ ᱥᱮ ᱠᱩᱞᱤ ᱨᱮᱭᱟᱜ ᱚᱠᱛᱮ ᱞᱮ ᱧᱟᱢ ᱞᱮᱠᱷᱟᱡ ᱱᱟᱦᱟᱜ ᱟᱨᱦᱚᱸ ᱠᱚᱢᱤᱴᱤ ᱠᱚᱲᱟ ᱴᱷᱮᱡ ᱠᱩᱞᱤ ᱠᱟᱛᱮ ᱟᱨᱦᱚᱸ ᱤᱱᱯᱷᱚᱨᱢᱮᱥᱚᱱ ᱜᱟᱯᱟ ᱢᱮᱭᱟᱝ ᱦᱟᱹᱵᱤᱡ ᱛᱮᱦᱚᱸ ᱞᱮ ᱟᱹᱜᱩ ᱥᱮᱴᱮᱨ ᱟᱯᱮᱭᱟ᱾